ᱥᱟᱱᱟᱢ ᱠᱚᱜᱮ ᱡᱚᱦᱟᱨ᱾ ᱥᱟᱱᱟᱢ ᱠᱚ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ, ᱡᱚᱦᱟᱨ᱾ ᱡᱚᱦᱟᱨ ᱜᱮ, ᱡᱚᱦᱟᱨ ᱜᱮ᱾ ᱟᱞᱮ ᱡᱷᱚᱛᱚ ᱦᱚᱲ ᱛᱮᱦᱮᱧ ᱫᱚ ᱢᱮᱱᱟᱜ ᱞᱮᱭᱟ, ᱚᱱᱟᱛᱮ ᱱᱟᱦᱟᱜ ᱤᱧᱟᱹᱜ ᱧᱩᱛᱩᱢ ᱫᱚ ᱵᱟᱹᱧ ᱞᱟᱹᱭᱟ᱾ ᱡᱚᱦᱟᱨ᱾ ᱟᱨ ᱱᱚᱣᱟ ᱤᱧᱤᱧ ᱛᱟᱭᱚᱢ ᱞᱮᱱ ᱛᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱦᱩᱭᱩᱜ ᱠᱟᱱ ᱛᱟᱵᱚᱱᱟ ᱛᱤᱱᱟᱹᱜ ᱛᱟᱹᱨᱤᱠᱷ? 21᱾ ᱛᱮᱦᱮᱧ ᱫᱚ 21 ᱚᱠᱴᱳᱵᱚᱨ 2025᱾ ᱟᱨ ᱛᱮᱦᱮᱧ ᱪᱟᱞᱟᱣᱮᱱ ᱧᱤᱫᱟᱹ ᱱᱟᱦᱟᱜ ᱡᱟᱦᱟᱸ ᱱᱚᱰᱮ ᱞᱮ ᱯᱨᱳᱜᱨᱟᱢ ᱠᱮᱜᱼᱟ, ᱱᱚᱣᱟ ᱫᱚ ᱪᱳᱣᱨᱟ ᱠᱟᱱᱟ᱾ ᱱᱚᱜᱼᱚᱭ ᱱᱚᱛᱮ ᱨᱮ ᱱᱟᱦᱟᱜ ᱪᱳᱣᱨᱟ, ᱫᱮᱣᱜᱷᱚᱨ ᱰᱤᱥᱴᱨᱤᱠᱴ᱾ ᱥᱮᱛᱟᱜ ᱟᱠᱟᱱᱟ ᱱᱤᱛᱚᱜ ᱫᱚ᱾ ᱦᱳᱭ᱾ ᱪᱮᱫ ᱠᱚᱢ ᱞᱟᱹᱭ ᱛᱟᱞᱟᱝᱟ? ᱟᱫᱚ ᱡᱟᱛᱨᱟ ᱠᱚᱢᱟ ᱪᱟᱵᱟᱭᱮᱱᱟ, ᱥᱮᱛᱟᱜ ᱟᱠᱟᱱᱟ ᱱᱤᱛᱚᱜ ᱱᱟᱦᱟᱜ᱾ ᱟᱞᱮ ᱨᱮᱭᱟᱲᱚᱜ ᱥᱮᱫ ᱞᱮ ᱥᱮᱱ ᱧᱚᱜᱚᱜ ᱠᱟᱱᱟ᱾ ᱱᱚᱛᱮᱱᱟᱜ ᱫᱤᱥᱚᱢ ᱦᱤᱥᱟᱹᱵ ᱛᱮᱫᱚ ᱨᱮᱭᱟᱲᱚᱜ᱾ ᱨᱮᱭᱟᱲᱚᱜ, ᱦᱳᱭ᱾ ᱨᱮᱭᱟᱲᱚᱜ᱾ ᱰᱟᱹᱵᱽᱨᱟᱹᱜ᱾ ᱰᱟᱹᱵᱽᱨᱟᱹᱜ, ᱰᱟᱹᱵᱽᱨᱟᱹᱜ᱾ ᱰᱟᱹᱵᱽᱨᱟᱹᱜ, ᱯᱟᱭᱨᱟᱜ᱾ ᱯᱟᱭᱨᱟᱜ᱾ ᱩᱢᱩᱜ᱾ ᱦᱳᱭ, ᱩᱢᱩᱜ ᱫᱚ ᱟᱵᱚ ᱥᱮᱫᱟᱜ᱾ ᱦᱳᱭ, ᱟᱵᱚ ᱥᱮᱫ ᱦᱚᱸ ᱠᱚ ᱧᱮᱞ ᱜᱟᱹᱫᱷᱤ᱾ ᱟᱫᱚ ᱱᱤᱛᱚᱜ ᱚᱱᱛᱮ ᱞᱮ ᱪᱟᱞᱟᱜ ᱠᱟᱱᱟ ᱛᱟᱵᱚ᱾ ᱟᱨ ᱛᱮᱦᱮᱧ ᱦᱚᱸ ᱟᱹᱰᱤ ᱠᱚᱰᱨᱟ ᱡᱚᱢᱠᱟᱣ ᱮᱱᱟ᱾ ᱟᱹᱰᱤ ᱯᱚᱦᱚᱛᱮ᱾ ᱟᱹᱰᱤ ᱠᱚᱲᱟ᱾ ᱚ, ᱪᱮᱫ ᱵᱷᱟᱞᱤ ᱯᱮ ᱩᱫᱩᱜ ᱠᱮᱫᱟ ᱦᱳ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ ᱡᱟᱦᱟᱸᱭ ᱠᱚ ᱵᱟᱯᱮ ᱧᱮᱞ ᱟᱠᱟᱫ ᱠᱷᱟᱱ ᱛᱟᱵᱚ ᱦᱤᱡᱩᱜ ᱢᱟ᱾ ᱟᱨ ᱧᱮᱞ ᱯᱮ ᱛᱟᱵᱚᱱ᱾ ᱢᱮᱱᱟᱜᱼᱟ ᱱᱟᱦᱟᱜ, ᱦᱮᱸ ᱪᱮ? ᱦᱳᱭ᱾ ᱟᱨ ᱪᱮᱫ ᱞᱮᱠᱟ ᱵᱩᱡᱷᱟᱹᱜ ᱠᱟᱱᱟ ᱚᱱᱟ ᱨᱮᱱᱟᱜ ᱢᱟᱱᱮ ᱨᱟᱹᱥᱠᱟᱹ᱾ ᱛᱮᱦᱮᱧ ᱫᱚ ᱱᱟᱦᱟᱜ ᱛᱟᱵᱚ ᱢᱮᱱᱟᱜ ᱟᱠᱟᱫ, ᱛᱮᱦᱮᱧ ᱫᱚ ᱦᱟᱱᱟ ᱡᱟᱢᱛᱟᱲᱟ ᱥᱩᱨ ᱩᱫᱚᱭᱯᱩᱨ ᱟᱹᱛᱩ ᱨᱮ᱾ ᱩᱫᱚᱭᱯᱩᱨ᱾ ᱟᱨ ᱩᱫᱚᱭᱯᱩᱨ ᱨᱮᱫᱚ ᱟᱹᱰᱤ ᱠᱷᱩᱵ ᱠᱚᱰᱨᱟ ᱡᱟᱢᱠᱟᱣᱟ, ᱢᱟᱱᱮ ᱠᱷᱩᱵ ᱛᱮᱫ ᱡᱟᱢᱠᱟᱣᱟ ᱚᱸᱰᱮ᱾ ᱟᱨ ᱟᱹᱰᱤ ᱡᱳᱨ ᱠᱚ ᱠᱚᱢᱮᱱᱴ ᱵᱟᱲᱟᱭᱮᱫ ᱛᱟᱦᱮᱱᱟ ᱟᱵᱚᱣᱟᱜ ᱵᱷᱤᱰᱤᱭᱳ ᱠᱚᱨᱮ, ᱩᱫᱚᱭᱯᱩᱨ ᱯᱮ ᱦᱤᱡᱩᱜ, ᱥᱮᱴᱮᱨᱚᱜ ᱠᱟᱱᱟ ᱥᱮ ᱵᱟᱝ? ᱤᱧᱟᱹᱜ ᱨᱮᱦᱚᱸ ᱠᱚ ᱠᱚᱢᱮᱱᱴ ᱠᱟᱜᱼᱟ᱾ ᱥᱮᱴᱮᱨᱚᱜ ᱠᱟᱱᱟᱞᱮ, ᱯᱩᱨᱟᱹ ᱟᱬᱜᱟᱛ ᱨᱮᱞᱮ ᱥᱮᱴᱮᱨᱚᱜ ᱠᱟᱱᱟ᱾ ᱟᱨ ᱛᱮᱦᱮᱧ ᱚᱸᱰᱮ ᱦᱚᱸ ᱥᱚᱨᱮᱥ ᱠᱷᱚᱱ ᱥᱚᱨᱮᱥ᱾ ᱨᱟᱡᱟᱨᱟᱢ ᱜᱚᱢᱠᱮ ᱛᱤᱠᱤᱱᱟᱜ ᱚᱱᱚᱞ ᱯᱩᱛᱷᱤ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ ᱟᱨ ᱤᱧᱟᱹᱜ ᱜᱟᱵᱟᱰ ᱜᱩᱵᱩᱰ ᱮᱱᱮᱡ ᱨᱮᱠᱚᱨᱰ᱾ ᱟᱨ ᱱᱚᱣᱟ ᱮᱠᱫᱚᱢ ᱯᱩᱨᱟᱹ ᱥᱟᱨᱦᱟᱣ ᱨᱮᱱᱟᱜ ᱠᱟᱛᱷᱟ᱾ ᱟᱨ ᱢᱤᱫᱴᱟᱝ ᱢᱮᱱᱟᱜᱼᱟ, ᱟᱨ ᱢᱤᱫᱴᱟᱝ ᱢᱮᱱᱟᱜᱼᱟ᱾ ᱟᱨ ᱱᱮᱥᱚᱜᱟᱜ ᱯᱚᱱᱰᱤᱛ ᱵᱟᱹᱵᱩ ᱛᱟᱹᱠᱤᱱ ᱡᱟᱦᱟᱸ ᱥᱮᱨᱮᱧ ᱠᱤᱱ ᱚᱞ ᱟᱠᱟᱫᱼᱟ, ᱳᱦ, ᱟᱞᱚᱯᱮ ᱢᱮᱱᱟ, ᱟᱹᱞᱤᱧ ᱢᱟ ᱠᱷᱟᱹᱞᱤ ᱚᱱᱟ ᱥᱟᱶᱛᱮ, ᱚᱱᱟ ᱥᱟᱶᱛᱮ, ᱵᱟᱝ, ᱱᱚᱰᱮ, ᱚᱱᱟ ᱥᱟᱶᱛᱮ, ᱚᱱᱟ ᱥᱟᱶᱛᱮ, ᱚᱱᱟ ᱥᱟᱶᱛᱮ ᱟᱞᱮ ᱛᱤᱞᱠᱟᱹ ᱵᱟᱵᱟ ᱨᱮᱭᱟᱜ ᱡᱚᱛᱚᱣᱟᱜ ᱠᱷᱚᱱ 1 ᱱᱚᱢᱵᱚᱨ ᱫᱚᱞᱤᱧ ᱵᱟᱪᱷᱟᱣ ᱧᱟᱢ ᱟᱠᱟᱫ᱾ ᱵᱟᱪᱷᱟᱣ ᱧᱟᱢ ᱟᱠᱟᱫ ᱡᱚᱭᱚᱱᱛᱚ ᱥᱟᱨ ᱛᱤᱠᱤᱱ᱾ ᱡᱚᱭᱚᱱᱛᱚ ᱥᱟᱨ ᱛᱤᱠᱤᱱ᱾ ᱦᱳᱭ᱾ ᱪᱮᱫ ᱨᱮᱱᱟᱜ ᱠᱤᱱ ᱵᱟᱪᱷᱟᱣ ᱧᱟᱢ ᱟᱠᱟᱫ? ᱟᱨ ᱚᱱᱟ ᱫᱚ ᱟᱹᱞᱤᱧ ᱥᱩᱢᱩᱝ ᱫᱚ ᱵᱟᱹᱞᱤᱧ ᱞᱟᱹᱭᱟ, ᱡᱟᱦᱟᱸ ᱛᱤᱱᱟᱹᱜ ᱜᱮ ᱚᱰᱤᱭᱮᱱᱥ ᱠᱚᱦᱚᱸ ᱠᱚ ᱧᱮᱞᱮᱜᱼᱟ, ᱡᱟᱦᱟᱸᱭ ᱠᱚ ᱢᱮᱱᱮᱜᱼᱟ ᱠᱚ, ᱢᱟᱱᱮ ᱢᱮᱞᱳᱰᱤ ᱡᱩᱫᱤ ᱯᱮ ᱧᱮᱞᱟ, ᱛᱤᱞᱠᱟᱹ ᱵᱟᱵᱟ ᱯᱨᱟᱭᱤᱡᱽ᱾ ᱵᱟᱥ᱾ ᱰᱟᱱᱥ, ᱦᱳᱭ, ᱢᱟᱱᱮ ᱰᱟᱱᱥ ᱢᱟᱱᱮ, ᱰᱟᱱᱥ᱾ ᱧᱮᱞ ᱵᱟᱲᱟ ᱟᱠᱟᱫ, ᱚᱸᱰᱮ ᱜᱮ ᱟᱹᱰᱤ ᱵᱷᱟᱹᱜᱤ ᱠᱚ ᱞᱟᱹᱭᱟ, ᱠᱤᱱᱛᱩ ᱟᱯᱮ ᱨᱤᱭᱮᱞ ᱦᱮᱡ ᱠᱟᱛᱮ ᱧᱮᱞ ᱯᱮ, ᱦᱳᱭ᱾ ᱢᱮᱫ ᱛᱮ ᱧᱮᱞ᱾ ᱢᱮᱫ ᱛᱮ ᱧᱮᱞ ᱯᱮ᱾ ᱦᱳᱭ᱾ ᱦᱤᱨᱳᱭᱤᱱ ᱠᱚᱢᱟ ᱮᱱᱮᱡ ᱦᱚᱪᱚ ᱠᱚᱣᱟᱞᱤᱧ, ᱟᱹᱞᱤᱧᱟᱜ ᱮᱱᱮᱡ ᱦᱚᱸ ᱧᱮᱞ ᱧᱚᱜ ᱯᱮ ᱦᱮᱡ ᱠᱟᱛᱮ᱾ ᱱᱩᱠᱤᱱ ᱢᱟ ᱢᱟᱱᱮ ᱮᱞᱵᱟᱢ ᱠᱚᱨᱮ ᱢᱟ ᱱᱟᱜ ᱦᱤᱨᱳ ᱦᱤᱨᱳᱭᱤᱱ ᱥᱚᱠᱛᱚ ᱮᱱᱮᱡ ᱦᱚᱪᱚᱭᱮᱫ ᱠᱚᱣᱟ, ᱦᱮᱸ ᱪᱮ? ᱦᱳᱭ, ᱦᱳᱭ᱾ ᱟᱫᱚ ᱩᱱᱠᱩ ᱫᱚ ᱚᱱᱟ ᱵᱷᱤᱰᱤᱭᱳ ᱨᱮᱜᱮ ᱯᱮ ᱧᱮᱞᱮᱫ ᱠᱚᱣᱟ, ᱟᱫᱚ ᱱᱚᱰᱮ ᱰᱟᱭᱨᱮᱠᱴ ᱢᱟᱱᱮ ᱞᱟᱭᱤᱵᱷ ᱮ ᱮᱱᱮᱡ ᱦᱚᱪᱚᱭᱮᱫ ᱠᱚᱣᱟ ᱱᱚᱰᱮ ᱟᱞᱮ ᱛᱤᱞᱠᱟᱹ ᱵᱟᱵᱟ ᱚᱯᱮᱨᱟ ᱨᱮ᱾ ᱛᱤᱞᱠᱟᱹ ᱵᱟᱵᱟ ᱚᱯᱮᱨᱟ ᱨᱮᱭᱟᱜ ᱰᱮᱱᱥ ᱠᱚᱯᱮ ᱧᱮᱞᱮᱫᱼᱟ, ᱟᱯᱮ ᱯᱮ ᱵᱷᱟᱹᱵᱤᱭᱮᱫ ᱛᱟᱦᱮᱱ ᱚᱠᱚᱭᱟᱜ ᱚᱱᱠᱟ ᱫᱚᱭ ᱪᱮᱫ ᱟᱠᱟᱫ ᱠᱚᱣᱟ? ᱦᱳᱭ᱾ ᱩᱱᱤ ᱫᱚ ᱦᱩᱭᱩᱜ ᱠᱟᱱᱟ ᱱᱩᱭ ᱯᱷᱚᱜᱽᱲᱟ᱾ ᱡᱚᱭᱚᱱᱛᱚ ᱥᱟᱨ᱾ ᱡᱚᱭᱚᱱᱛᱚ ᱯᱷᱚᱜᱽᱲᱟ᱾ ᱟᱫᱚ ᱯᱩᱨᱟᱹ ᱡᱟᱦᱟᱸ ᱨᱮᱦᱚᱸ ᱥᱟᱨ ᱫᱚ ᱥᱟᱨ ᱜᱮ᱾ ᱟᱞᱮᱭᱟᱜ ᱚᱱᱛᱚᱨ ᱠᱷᱚᱱᱟᱜ ᱞᱮ ᱥᱟᱨᱦᱟᱣᱮ ᱠᱟᱱᱟ᱾ ᱦᱚᱸ᱾ ᱢᱟᱱᱮ ᱟᱨ ᱤᱧ ᱱᱩᱭ ᱢᱟᱱᱮ ᱚᱱᱠᱟ ᱡᱟᱢᱠᱟᱣ ᱦᱚᱲ ᱠᱟᱱᱟ ᱟᱞᱮ ᱞᱮᱠᱟ ᱜᱮ᱾ ᱟᱵᱚ ᱫᱚ ᱟᱵᱚ ᱞᱮᱠᱟ ᱜᱮ᱾ ᱢᱟᱱᱮ ᱥᱩᱠ ᱨᱮ ᱫᱩᱠ ᱨᱮ ᱡᱚᱛᱚᱣᱟᱜ ᱨᱮ ᱢᱟᱱᱮ ᱟᱞᱮ ᱥᱟᱶ ᱨᱮᱜᱮ ᱟᱹᱰᱤ ᱡᱳᱨ, ᱟᱹᱰᱤ ᱢᱟᱱᱮ ᱰᱟᱱᱥ ᱪᱮᱫ ᱞᱮᱠᱟ ᱪᱚᱨᱚᱠ ᱛᱟᱭᱟ, ᱦᱚᱲ ᱦᱚᱸ ᱚᱱᱠᱟ ᱜᱮ ᱪᱚᱨᱚᱠᱟ, ᱢᱟᱱᱮ ᱥᱚᱵᱷᱟᱵ ᱠᱚ ᱛᱟᱭᱟ ᱟᱨ ᱪᱮᱫ᱾ ᱧᱮᱞ ᱪᱚᱝ ᱫᱚ ᱵᱟᱹᱧ ᱪᱚᱨᱚᱠᱟ᱾ ᱦᱮᱸ, ᱥᱟᱹᱜᱩᱱ ᱥᱮᱛᱟᱜ, ᱛᱮᱦᱮᱧ ᱪᱚᱨᱟ ᱢᱚᱫᱷᱩᱯᱩᱨ ᱨᱮ ᱟᱫᱚ ᱡᱟᱢᱠᱟᱣ ᱠᱮᱜᱼᱟ ᱞᱮ᱾ ᱯᱩᱨᱟᱹ ᱯᱷᱩᱞ ᱡᱟᱢᱠᱟᱣ᱾ ᱯᱷᱩᱞ ᱡᱟᱢᱠᱟᱣ᱾ ᱟᱫᱚ ᱥᱟᱨ ᱚᱠᱟ ᱥᱮᱫ ᱵᱤᱱ ᱪᱟᱞᱟᱜ ᱠᱟᱱᱟ? ᱫᱮᱣᱜᱷᱚᱨ ᱡᱮᱞᱟ, ᱫᱮᱣᱜᱷᱚᱨ ᱡᱮᱞᱟ ᱱᱚᱣᱟ᱾ ᱤᱧ ᱫᱚ ᱩᱫᱚᱭᱯᱩᱨ ᱯᱟᱵᱤᱭᱟ ᱡᱟᱢᱛᱚᱲᱟ᱾ ᱟᱪᱪᱷᱟ᱾ ᱛᱮᱦᱮᱧᱟᱜ ᱫᱚ᱾ ᱩᱫᱚᱭᱯᱩᱨ᱾ ᱱᱚᱰᱮ ᱠᱷᱚᱱ 50 ᱠᱤᱞᱳᱢᱤᱴᱟᱨ ᱰᱷᱮᱨ ᱫᱚ ᱵᱟᱝ, ᱥᱩᱨ ᱜᱮᱭᱟ᱾ ᱟᱫᱚ ᱚᱠᱟ ᱥᱮᱫ ᱵᱤᱱ ᱪᱟᱞᱟᱜ ᱠᱟᱱᱟ ᱥᱟᱨ ᱟᱵᱮᱱ ᱫᱚ? ᱱᱚᱰᱮ ᱜᱮ ᱫᱚᱠᱟᱱ ᱠᱚᱞᱮ ᱯᱟᱱᱛᱮ ᱵᱟᱲᱟᱭᱮᱫᱼᱟ᱾ ᱦᱳᱭ, ᱦᱳᱭ᱾ ᱱᱩᱭ ᱫᱚ ᱱᱟᱦᱟᱜ ᱟᱞᱮ, ᱢᱟᱱᱮ, ᱤᱧᱟᱹᱜ ᱵᱞᱚᱜ ᱨᱮᱱᱟᱜ ᱯᱩᱭᱞᱩ ᱫᱷᱟᱣ ᱤᱧ ᱟᱹᱜᱩᱭᱮ ᱠᱟᱱ ᱛᱟᱵᱚᱣᱟ᱾ ᱱᱩᱭ ᱫᱚ ᱟᱞᱮ ᱛᱤᱞᱠᱟᱹ ᱵᱟᱵᱟ ᱨᱤᱱᱤᱡ ᱵᱟᱵᱟ ᱠᱟᱱᱟᱭ, ᱢᱟᱱᱮ, ᱟᱞᱮᱭᱤᱡ ᱵᱟᱵᱟ ᱠᱟᱱᱟᱭ, ᱢᱟᱱᱮ, ᱢᱟᱹᱞᱤᱠ ᱠᱟᱱᱟᱭ, ᱦᱮᱸ ᱪᱮ? ᱦᱳᱭ᱾ ᱢᱟᱱᱮ, ᱦᱮᱰᱤᱡ, ᱦᱮᱰᱤᱡ ᱛᱟᱞᱮ, ᱦᱮᱰᱤᱡ᱾ ᱥᱟᱹᱜᱩᱱ ᱥᱮᱛᱟᱜ᱾ ᱱᱩᱠᱤᱱ ᱫᱚ ᱵᱟᱨᱭᱟ ᱫᱚ ᱤᱧ ᱨᱮᱱ ᱫᱚ ᱠᱚᱯᱤᱭᱟ᱾ ᱡᱚᱛᱚ ᱛᱤᱧᱟ ᱠᱚ᱾ ᱟᱨ ᱥᱟᱨ, ᱢᱟᱱᱮ, ᱱᱚᱰᱮ ᱩᱱᱟᱹᱜ ᱤᱧ ᱫᱚ ᱵᱟᱝ ᱛᱤᱧ᱾ ᱦᱳᱭ, ᱟᱢ ᱭᱟ, ᱭᱟ, ᱱᱩᱭ ᱨᱤᱱᱤᱡ ᱠᱚᱲᱟ ᱦᱮᱡ ᱮᱱᱟᱭ ᱭᱟ᱾ ᱟᱨ ᱥᱟᱨ ᱱᱚᱰᱮ ᱩᱱᱟᱹᱜ, ᱢᱟᱱᱮ, ᱠᱩᱥᱤ ᱨᱟᱹᱥᱠᱟᱹ ᱨᱮ ᱫᱚᱦᱚ ᱟᱠᱟᱫ ᱞᱮᱭᱟ᱾ ᱟᱹᱰᱤ ᱡᱳᱨ, ᱟᱹᱰᱤ ᱡᱳᱨ, ᱟᱹᱰᱤ ᱡᱳᱨ, ᱟᱹᱰᱤ ᱠᱩᱥᱤ ᱨᱮ ᱢᱮᱱᱟᱜ ᱞᱮᱭᱟ᱾ ᱱᱚᱣᱟ ᱫᱚ ᱵᱟᱭ ᱦᱤᱲᱤᱧᱟ ᱡᱚᱛᱚ ᱠᱚᱛᱮ ᱦᱚᱯᱚᱱ ᱜᱮ᱾ ᱥᱮᱛᱟᱜ ᱨᱮᱜᱮ ᱢᱟᱱᱮ ᱞᱚᱞᱚ ᱫᱟᱠᱟᱭ ᱮᱢᱟ ᱞᱮ ᱠᱟᱱᱟ, ᱥᱮᱛᱟᱜ ᱨᱮᱜᱮ᱾ ᱦᱚᱸ᱾ ᱯᱩᱨᱟᱹ, ᱯᱩᱨᱟᱹ᱾ ᱢᱟᱱᱮ ᱥᱮᱛᱟᱜ ᱨᱮ ᱱᱤᱛᱚᱜ ᱫᱚ ᱤᱥᱤᱱ ᱦᱩᱭᱱᱟ, ᱡᱟᱛᱨᱟ ᱪᱟᱵᱟᱭᱱᱟ᱾ ᱯᱩᱨᱟᱹ ᱞᱚᱞᱚ ᱞᱚᱞᱚ᱾ ᱞᱚᱞᱚ ᱞᱚᱞᱚ ᱮᱢᱟ ᱠᱚ᱾ ᱢᱟᱱᱮ ᱜᱚᱨᱢᱟ ᱜᱚᱨᱢᱤ᱾ ᱜᱚᱨᱢᱟ ᱜᱚᱨᱢᱤ᱾ ᱮᱠᱫᱚᱢ ᱛᱟᱡᱟ ᱥᱚᱵᱽᱡᱤ ᱟᱛᱮ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱦᱮᱸ, ᱢᱟ᱾ ᱱᱤᱛᱚᱜ ᱞᱮ ᱨᱮᱭᱟᱲ ᱡᱚᱦᱟᱨ ᱜᱮ, ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱟᱞᱮ ᱞᱮ ᱨᱮᱭᱟᱲ ᱦᱮᱡ ᱞᱮᱱ ᱜᱮ, ᱤᱱᱟᱹᱛᱮ ᱵᱟᱝᱠᱷᱟᱱ ᱫᱟᱠᱟ ᱠᱚ ᱨᱮᱭᱟᱲ ᱮᱢᱟᱱᱚᱜᱼᱟ᱾ ᱟᱫᱚ ᱛᱟᱵᱚᱱ ᱦᱟᱸᱜ ᱱᱤᱛᱚᱜ ᱫᱚ ᱛᱩᱯᱩᱱ ᱡᱟᱭᱜᱟ ᱞᱮ ᱥᱮᱴᱮᱨ ᱟᱠᱟᱱᱟ, ᱦᱮᱸ ᱥᱮ᱾ ᱟᱨ ᱪᱮᱫ ᱯᱮ ᱞᱟᱹᱭᱟ, ᱯᱮᱭᱟ ᱯᱩᱱᱭᱟ ᱡᱟᱭᱜᱟ ᱱᱟᱦᱟᱜ ᱫᱟᱬᱟ ᱫᱟᱬᱟ ᱛᱮᱞᱮ ᱦᱮᱡ ᱟᱠᱟᱱᱟ᱾ ᱟᱨ ᱱᱚᱛᱮ ᱨᱮᱱᱟᱜ ᱠᱚ ᱛᱩᱯᱩᱱ ᱠᱟᱱ ᱛᱟᱵᱚ ᱯᱚᱱᱰᱤᱛ ᱵᱟᱹᱵᱩ ᱛᱟᱠᱚ, ᱠᱤᱥᱟᱱ ᱵᱟᱹᱵᱩ ᱛᱟᱠᱚ᱾ ᱟᱨ ᱟᱞᱮ ᱫᱚ ᱱᱟᱦᱟᱜ ᱯᱮ ᱦᱚᱲ ᱱᱟᱦᱟᱜ ᱱᱚᱛᱮ ᱞᱮ ᱢᱚᱦᱰᱟ ᱟᱠᱟᱱᱟ ᱱᱟᱦᱟᱜ᱾ ᱱᱚᱜᱼᱚ ᱱᱚᱸᱰᱮ ᱛᱟᱵᱚᱱ ᱟᱞᱮ ᱫᱚᱞᱮ ᱛᱩᱯᱩᱱ ᱠᱟᱱᱟ᱾ ᱟᱞᱮ ᱫᱚ ᱯᱮ ᱦᱚᱲ, ᱱᱚᱛᱮ ᱨᱮ ᱫᱟᱸᱫᱩ ᱵᱚᱭᱦᱟ ᱛᱟᱵᱚᱱ᱾ ᱦᱳᱭ, ᱦᱳᱭ, ᱤᱧ ᱠᱟᱹᱴᱤᱡ ᱤᱧ ᱥᱮᱵᱷᱤᱝ ᱧᱚᱜᱚᱜ ᱥᱮᱵᱷᱤᱝ ᱧᱚᱜᱚᱜ ᱠᱟᱱᱟᱭ ᱱᱩᱭ ᱫᱟᱹᱲᱦᱤᱭᱟᱹ᱾ ᱟᱨ ᱱᱟᱛᱮ ᱨᱮ ᱢᱚᱭᱛᱚᱨ᱾ ᱪᱮᱫ ᱨᱮ ᱢᱚᱭᱛᱚᱨ, ᱪᱮᱫ ᱞᱮᱠᱟ, ᱛᱤᱱᱟᱹᱜ ᱜᱟᱹᱦᱤᱨᱟ? ᱢᱚᱴᱟᱢᱩᱴᱤ ᱵᱷᱤᱛᱨᱤ ᱫᱚ ᱵᱟᱹᱧ ᱵᱚᱞᱚ ᱟᱠᱟᱱᱟ᱾ ᱱᱚᱰᱮ ᱫᱚ ᱱᱟᱦᱟᱜ ᱤᱧᱟᱹᱜ ᱠᱚᱲᱟᱢ ᱛᱮᱫᱚ ᱦᱩᱭᱩᱜ ᱠᱟᱱᱟ, ᱦᱚᱲ ᱦᱚᱸᱧ ᱦᱚᱯᱚᱱ ᱜᱮ ᱫᱚ᱾ ᱦᱳᱭ, ᱫᱷᱟᱨᱟ ᱜᱮ ᱟᱹᱰᱤ ᱜᱟᱹᱦᱤᱨ ᱧᱚᱜ ᱜᱮᱭᱟ ᱯᱟᱞᱮ, ᱫᱟᱜ ᱨᱮᱜᱮ ᱧᱮᱞ ᱯᱟᱨᱚᱢ᱾ ᱵᱷᱤᱛᱤᱨ ᱥᱮᱱ ᱵᱟᱢ ᱵᱚᱨᱥᱟᱭᱟ ᱵᱚᱞᱚᱱ? ᱵᱚᱨᱥᱟ ᱫᱚ ᱵᱚᱨᱥᱟ ᱜᱮ᱾ ᱯᱟᱭᱨᱟᱢ ᱵᱟᱲᱟᱭᱟ ᱥᱮ ᱵᱟᱝ? ᱦᱳᱭ, ᱵᱟᱲᱟᱭ ᱜᱮᱭᱟᱞᱤᱧ᱾ ᱦᱮᱸ, ᱵᱟᱲᱟᱭ ᱜᱮᱭᱟ᱾ ᱪᱮᱫ ᱞᱮ? ᱮ ᱵᱟᱵᱟ᱾ ᱜᱟᱹᱦᱤᱨ ᱜᱮ, ᱦᱮᱸ? ᱱᱚᱰᱮ ᱠᱷᱚᱱ ᱫᱚ ᱠᱟᱹᱴᱤᱡ ᱜᱟᱹᱦᱤᱨ ᱜᱮᱭᱟ᱾ 7 ᱯᱷᱤᱴ? ᱚ ᱦᱚᱸ᱾ ᱚᱸᱰᱮᱱᱟᱜ ᱩᱱᱠᱩ ᱵᱚᱭᱦᱟ ᱛᱟᱠᱚ ᱠᱚ ᱞᱟᱹᱭᱮᱫᱼᱟ 7-8 ᱯᱷᱤᱴ ᱫᱟᱜ ᱢᱮᱱᱟᱜᱼᱟ᱾ ᱴᱷᱤᱠ ᱜᱮᱭᱟ ᱛᱟᱵᱚᱱ, ᱛᱟᱦᱚᱞᱮ ᱢᱚᱡᱟ ᱵᱩᱡᱷᱟᱹᱜ ᱠᱟᱱᱟ᱾ ᱢᱚᱡᱟ, ᱟᱹᱰᱤ ᱟᱨᱟᱢ ᱵᱩᱡᱷᱟᱹᱜ ᱠᱟᱱᱟ᱾ ᱴᱷᱤᱠ᱾ ᱟᱵᱚ ᱱᱤᱛᱚᱜ ᱫᱚ ᱱᱟᱦᱟᱜ ᱛᱩᱯᱩᱱ ᱠᱷᱚᱱᱟᱜ ᱦᱮᱡ ᱦᱩᱭ ᱟᱠᱟᱱᱟ᱾ ᱟᱨ ᱱᱚᱰᱮ ᱱᱟᱦᱟᱜ ᱢᱤᱫᱴᱟᱝ ᱡᱚᱴᱟᱣ ᱛᱟᱵᱚᱱ, ᱱᱤᱛᱚᱜ ᱯᱷᱮᱱᱥ ᱛᱟᱵᱚᱱ᱾ ᱩᱢᱩᱜ ᱠᱷᱚᱱ ᱦᱮᱡ ᱦᱩᱭᱱᱟ ᱟᱨ ᱦᱳᱭ᱾ ᱱᱚᱰᱮ ᱢᱤᱫᱴᱤᱡ ᱜᱟᱛᱮ ᱞᱤᱧ ᱧᱟᱢ ᱟᱠᱟᱫᱮᱭᱟ᱾ ᱧᱟᱢ ᱟᱠᱟᱫᱮᱭᱟᱞᱤᱧ᱾ ᱡᱚᱛᱚ ᱱᱟᱜ ᱥᱳᱥᱟᱞ ᱢᱤᱰᱤᱭᱟ ᱵᱟᱞᱟ ᱠᱟᱱᱟᱞᱮ᱾ ᱦᱳᱭ, ᱨᱟᱡᱽᱠᱩᱢᱟᱨ ᱦᱟᱸᱥᱫᱟ᱾ ᱟᱫᱚ ᱮᱱᱟᱝ ᱠᱷᱚᱱᱮ ᱛᱟᱺᱜᱤ ᱟᱠᱟᱫ ᱞᱤᱧᱟ ᱨᱚᱵᱤᱫᱟ ᱥᱟᱞᱟᱜ᱾ ᱟᱫᱚ ᱡᱚᱢᱟᱜ ᱠᱚᱭ ᱠᱤᱨᱤᱧ ᱧᱚᱜ ᱟᱠᱟᱫ ᱞᱤᱧᱟ᱾ ᱟᱫᱚ ᱡᱟᱭᱦᱳᱠ ᱵᱚᱭᱦᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ, ᱢᱟᱱᱮ ᱞᱚᱵᱷ ᱭᱩ᱾ ᱱᱟᱰᱮ, ᱟᱨ ᱟᱹᱞᱤᱧᱟᱜ ᱪᱮᱱᱮᱞ ᱨᱮ ᱪᱮᱫ ᱵᱤᱱ ᱞᱟᱹᱭ ᱧᱚᱜᱟ? ᱡᱟᱛᱨᱟ ᱠᱚ ᱪᱮᱫ ᱞᱮᱠᱟ ᱵᱤᱱ ᱵᱩᱡᱷᱟᱹᱣ ᱠᱮᱫᱟ? ᱡᱟᱛᱨᱟ ᱟᱹᱰᱤ ᱢᱚᱡᱽ ᱞᱤᱧ ᱟᱹᱭᱠᱟᱹᱣ ᱠᱮᱫᱟ ᱟᱹᱞᱤᱧ ᱫᱚ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱱᱤᱭᱟᱹ ᱱᱤᱠᱟᱹ ᱜᱮ, ᱟᱨᱦᱚᱸ ᱵᱚᱱ ᱧᱟᱯᱟᱢᱟ ᱱᱟᱦᱟᱜ᱾ ᱱᱚᱛᱮ ᱡᱟᱦᱟᱸ ᱛᱤᱥ ᱠᱚᱞᱮ ᱦᱤᱡᱩᱜ ᱠᱷᱟᱱ ᱱᱤᱦᱟᱹᱛ ᱵᱤᱱ ᱧᱟᱯᱟᱢᱟ᱾ ᱦᱮᱸ, ᱟᱵᱮᱱᱟᱜ ᱯᱷᱳᱱ ᱱᱚᱢᱵᱚᱨ ᱮᱢᱟ ᱵᱤᱱ᱾ ᱴᱷᱤᱠ ᱜᱮᱭᱟ, ᱴᱷᱤᱠ ᱜᱮᱭᱟ᱾ ᱛᱚ ᱱᱚᱜᱼᱚᱭ ᱛᱟᱨᱟ ᱡᱚᱢᱟᱜ ᱮ ᱟᱹᱜᱩ ᱟᱠᱟᱫ ᱞᱤᱧᱟ ᱟᱨ ᱱᱚᱣᱟ ᱱᱟᱦᱟᱜ ᱡᱚᱢ ᱧᱚᱜ ᱦᱩᱭᱩᱜᱼᱟ᱾ ᱦᱳᱭ᱾ ᱱᱚᱜᱼᱚᱭ ᱛᱟᱨᱟ᱾ ᱦᱳᱭ᱾ ᱱᱚᱜᱼᱚᱭ᱾ ᱱᱚᱜᱼᱚᱭ᱾ ᱢᱟᱱᱮ ᱜᱚᱨᱢᱟ ᱜᱚᱨᱚᱢ ᱱᱚᱰᱮ ᱢᱮᱱᱟᱜᱼᱟ, ᱟᱨᱦᱚᱸ ᱱᱚᱜᱼᱚᱭ ᱠᱷᱟᱹᱡᱟᱹᱲᱤ ᱥᱤᱯᱤ ᱠᱟᱛᱮ ᱢᱟᱴᱮᱥ᱾ ᱢᱟᱴᱮᱥ᱾ ᱴᱷᱤᱠ ᱜᱮᱭᱟ ᱛᱚᱵᱮ᱾ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱞᱚᱯᱮ ᱦᱤᱲᱤᱧ ᱛᱟᱵᱚᱱᱟ, ᱵᱟᱥ᱾ ᱟᱨ ᱱᱚᱛᱮ ᱨᱮ ᱛᱟᱵᱚᱱ ᱫᱟᱠᱟ ᱫᱚ ᱱᱟᱦᱟᱜ ᱨᱮᱰᱤᱭᱮᱱᱟ ᱟᱨ ᱩᱛᱩ ᱦᱚᱸ ᱯᱩᱨᱟᱹ ᱨᱮᱰᱤᱭᱮᱱᱟ᱾ ᱟᱹᱰᱤ ᱥᱤᱵᱤᱞ ᱜᱮ ᱧᱮᱞᱚᱜ ᱠᱟᱱᱟ ᱵᱷᱟᱹᱭ᱾ ᱟᱹᱰᱤ ᱞᱚᱵᱽ ᱜᱮ ᱧᱮᱞᱮᱱ ᱫᱚ᱾ ᱴᱷᱤᱠ ᱜᱮᱭᱟ ᱛᱟᱵᱚᱱ, ᱟᱫᱚ ᱱᱚᱣᱟ ᱞᱩᱜᱽᱲᱤ ᱞᱟᱯᱚ ᱠᱚᱵᱚᱱ ᱫᱚᱦᱚ ᱵᱟᱲᱟ ᱧᱚᱜ ᱞᱮᱜᱮ᱾ ᱟᱨ ᱛᱟᱵᱚᱱ ᱱᱤᱛᱚᱜ ᱫᱚ ᱱᱟᱦᱟᱜ ᱫᱟᱠᱟ ᱡᱚᱢ ᱦᱩᱭ ᱞᱟᱹᱜᱤᱫ ᱱᱟᱦᱟᱜ᱾ ᱟᱨ ᱩᱛᱩ ᱧᱮᱞ ᱛᱟᱵᱚᱱ ᱯᱮ, ᱡᱤᱞ ᱩᱛᱩ ᱞᱮᱠᱟ ᱧᱮᱞᱚᱜ ᱠᱟᱱᱟ ᱵᱷᱟᱹᱭ, ᱠᱤᱱᱛᱩ ᱥᱚᱵᱽᱡᱤ ᱠᱟᱱ ᱛᱟᱞᱮᱭᱟ᱾ ᱱᱩᱱᱟᱹᱜ ᱥᱤᱵᱤᱞ ᱧᱮᱞᱚᱜ ᱠᱟᱱᱟ, ᱞᱚᱵᱽ ᱜᱮ᱾ ᱟᱨ ᱦᱟᱱᱛᱮ ᱨᱮ ᱯᱚᱱᱰᱤᱛ ᱵᱟᱹᱵᱩ ᱦᱤᱡᱩᱜ ᱠᱟᱱᱟ ᱱᱟᱦᱟᱜ᱾ ᱥᱟᱨ ᱫᱚ ᱞᱩ ᱤᱫᱤᱭᱮᱱᱟ᱾ ᱦᱮᱸ, ᱛᱚᱵᱮ ᱠᱚᱲᱟ ᱜᱮ᱾ ᱦᱮᱸ, ᱵᱷᱟᱭ᱾ ᱮᱠᱫᱚᱢ᱾ 24 ᱯᱨᱚᱠᱟᱨ ᱥᱚᱵᱽᱡᱤ ᱢᱮᱥᱟ ᱟᱠᱟᱱᱟ᱾ 24 ᱯᱨᱚᱠᱟᱨ, 24᱾ ᱱᱤᱛᱚᱜ ᱚᱱᱟ ᱟᱹᱞᱤᱧ ᱞᱤᱧ ᱞᱟᱭᱤᱱ ᱟᱠᱟᱱᱟ᱾ ᱱᱚᱜᱼᱚᱭ᱾ ᱚᱠᱟ ᱞᱮᱠᱟ ᱧᱮᱞᱚᱜ ᱠᱟᱱᱟ ᱵᱷᱟᱹᱭ? ᱡᱟᱦᱟᱸᱭ ᱥᱟᱺᱜᱤᱧ ᱠᱷᱚᱱᱟᱜ ᱫᱚ ᱞᱟᱹᱭᱟᱭ ᱡᱤᱞ ᱠᱟᱱᱟ ᱯᱟᱞᱮᱫ᱾ ᱟᱫᱚ ᱛᱟᱵᱚᱱ ᱛᱟᱨᱟ ᱩᱢᱩᱞ ᱛᱟᱨᱟ ᱥᱤᱛᱩᱝ ᱨᱮ ᱟᱫᱚ ᱯᱩᱨᱟᱹ ᱞᱤᱧ ᱫᱩᱲᱩᱵ ᱩᱛᱟᱹᱨ ᱮᱱᱟ᱾ ᱱᱚᱛᱮ ᱨᱮ ᱯᱚᱱᱰᱤᱛ ᱵᱟᱹᱵᱩ ᱪᱟᱹᱞᱩ ᱩᱛᱟᱹᱨ ᱠᱮᱜᱼᱟ᱾ ᱪᱟᱹᱞᱩ ᱩᱛᱟᱹᱨ ᱠᱮᱜᱼᱟᱹᱧ ᱤᱧ ᱫᱚ᱾ ᱦᱳᱭ᱾ ᱟᱨ ᱟᱹᱞᱤᱧ ᱢᱟ ᱱᱤᱛᱚᱜ ᱢᱟ ᱢᱤᱫ ᱛᱮᱜᱮ ᱞᱤᱧ ᱛᱟᱦᱮᱱ ᱠᱟᱱᱟ᱾ ᱵᱟᱫ ᱵᱟᱹᱠᱤ ᱫᱚ ᱡᱚᱛᱚ ᱦᱟᱱᱛᱮ ᱨᱮᱠᱚ ᱡᱚᱢᱮᱫᱼᱟ᱾ ᱦᱟᱱᱛᱮ ᱠᱚ ᱡᱚᱢᱮᱜᱼᱟ, ᱦᱮᱸ᱾ ᱦᱟᱱᱛᱮ ᱨᱮ ᱛᱟᱵᱚᱱ᱾ ᱦᱳᱭ᱾ ᱟᱫᱚ ᱟᱹᱞᱤᱧ ᱫᱚ ᱱᱟᱦᱟᱜ ᱱᱚᱰᱮ ᱛᱟᱨᱟ ᱥᱤᱛᱩᱝ ᱛᱟᱨᱟ ᱩᱢᱩᱞ ᱞᱤᱧ ᱯᱟᱲᱟᱣ ᱟᱠᱟᱜᱼᱟ᱾ ᱦᱳᱭ᱾ ᱟᱫᱚ ᱱᱤᱛᱚᱜ ᱴᱮᱸᱴ ᱠᱚᱦᱚᱸ ᱠᱚ ᱨᱟᱲᱟ ᱡᱟᱨᱟᱭᱮᱫᱼᱟ ᱛᱚ᱾ ᱟᱫᱚ ᱢᱟᱱᱮ ᱡᱳᱨ ᱥᱤᱛᱩᱝ ᱵᱮᱲᱟ ᱛᱮᱫᱚ ᱱᱟᱦᱟᱜ ᱞᱤᱧ ᱡᱚᱢ ᱩᱴᱷᱟᱹᱜᱼᱟ, ᱦᱮᱸ ᱪᱮ? ᱴᱷᱤᱠ ᱜᱮᱭᱟ, ᱛᱟᱵᱚᱱ ᱡᱚᱢ ᱵᱟᱲᱟ ᱦᱩᱭ ᱞᱮᱱ ᱜᱮ᱾ ᱟᱫᱚ ᱠᱟᱹᱴᱤᱡ ᱵᱚᱱ ᱧᱮᱞ ᱧᱚᱜ ᱞᱮᱜᱮ ᱪᱮᱫ ᱠᱚ ᱱᱟᱦᱟᱜ ᱵᱚᱱ ᱩᱛᱩ ᱟᱠᱟᱜᱼᱟ, ᱦᱮᱸ ᱪᱮ? ᱱᱚᱜᱼᱚᱭ ᱛᱟᱵᱚᱱ ᱧᱮᱞ ᱯᱮ, ᱪᱮᱫ ᱠᱚ ᱱᱟᱦᱟᱜ ᱧᱩᱛᱩᱢ ᱵᱟᱹᱧ ᱵᱟᱲᱟᱭᱟ ᱩᱲᱤᱭᱟᱹ ᱛᱮᱫᱚ ᱱᱟᱦᱟᱜ, ᱤᱧ ᱫᱚ ᱦᱤᱱᱫᱤ ᱛᱮ ᱱᱟᱦᱟᱜ ᱤᱧ ᱞᱟᱹᱭᱮᱜᱼᱟ, ᱦᱮᱸ ᱪᱮ? ᱱᱚᱣᱟ ᱫᱚ ᱥᱚᱭᱟᱵᱤᱱ ᱠᱟᱱᱟ ᱱᱟᱦᱟᱜ, ᱦᱮᱸ ᱪᱮ? ᱟᱨ ᱱᱚᱣᱟ ᱫᱚ ᱡᱷᱤᱸᱜᱟᱹ ᱠᱟᱱᱟ, ᱱᱚᱣᱟ ᱫᱚ ᱯᱚᱴᱚᱞ ᱠᱟᱱᱟ, ᱱᱚᱣᱟ ᱫᱚ ᱟᱹᱞᱩ ᱠᱟᱱᱟ, ᱟᱨᱟᱜᱟᱜ ᱵᱤᱞᱟᱹᱛᱤ᱾ ᱵᱤᱞᱟᱹᱛᱤ ᱠᱟᱱᱟ ᱟᱨᱚ᱾ ᱟᱨᱚ ᱚᱢᱨᱩᱫ ᱵᱷᱚᱱᱰᱟ᱾ ᱚᱢᱨᱩᱫ ᱵᱷᱚᱱᱰᱟ, ᱵᱟᱯᱨᱮ᱾ ᱟᱨᱦᱚᱸ ᱱᱚᱜᱼᱚᱭ ᱥᱚᱭᱟᱵᱤᱱ᱾ ᱥᱚᱭᱟᱵᱤᱱ ᱞᱟᱹᱭ ᱠᱟᱜ, ᱟᱨᱚ ᱫᱟᱹᱞ ᱢᱮᱱᱟᱜᱼᱟ᱾ ᱳ, ᱠᱷᱟᱹᱞᱤ ᱱᱚᱝᱠᱟ ᱥᱤᱵᱤᱞ ᱧᱮᱞᱚᱜ ᱠᱟᱱᱟ, ᱥᱚᱲᱮ ᱫᱟᱠᱟ ᱞᱮᱠᱟ ᱮᱠᱫᱚᱢ᱾ ᱠᱚᱸᱦᱰᱟ ᱫᱚ ᱵᱟᱢ ᱧᱟᱢ ᱟᱠᱟᱫᱼᱟ? ᱠᱚᱸᱦᱰᱟ᱾ ᱦᱮᱸ, ᱠᱚᱸᱦᱰᱟ ᱱᱚᱣᱟ᱾ ᱠᱚᱸᱦᱰᱟ ᱢᱮᱱᱟᱜᱼᱟ ᱟᱨᱚ, ᱢᱟ᱾ ᱴᱷᱤᱠ ᱜᱮᱭᱟ ᱛᱟᱵᱚᱱ, ᱡᱚᱢ ᱵᱟᱲᱟ ᱦᱩᱭ ᱞᱮᱱ ᱜᱮ᱾ ᱛᱟᱵᱚᱱ ᱱᱤᱛᱚᱜ ᱫᱚ ᱫᱟᱠᱟ ᱡᱚᱢ ᱠᱟᱛᱮ ᱱᱚᱣᱟ ᱥᱤᱴ ᱨᱮ ᱯᱩᱨᱟᱹ ᱞᱟᱹᱴᱤᱡ ᱠᱟᱛᱮ ᱞᱤᱧ ᱫᱩᱲᱩᱵ ᱟᱠᱟᱱᱟ᱾ ᱟᱨ ᱱᱟᱛᱮ ᱨᱮᱱᱟᱜ ᱟᱞᱮ ᱥᱤᱴ ᱵᱮᱪ ᱫᱚ ᱱᱚᱣᱟ, ᱟᱞᱮ ᱯᱮ ᱦᱚᱲ ᱢᱮᱱᱟᱜ ᱞᱮᱭᱟ᱾ ᱯᱮ ᱦᱚᱲ᱾ ᱟᱞᱮ ᱢᱟᱱᱮ ᱟᱹᱰᱤ ᱡᱤᱜᱽᱨᱤ ᱫᱳᱥᱛ᱾ ᱡᱤᱜᱽᱨᱤ ᱫᱳᱥᱛ᱾ ᱦᱮᱸ᱾ ᱟᱨ ᱛᱟᱵᱚᱱ ᱴᱷᱤᱠ ᱜᱮᱭᱟ ᱱᱟᱦᱟᱜ, ᱫᱷᱤᱱᱟᱹᱝ ᱞᱮ ᱪᱟᱞᱟᱜ ᱠᱟᱱᱟ᱾ ᱛᱮᱦᱮᱧ ᱫᱚ ᱛᱟᱵᱚ ᱩᱫᱚᱭᱯᱩᱨ ᱱᱤᱦᱟᱹᱛ ᱥᱮᱴᱮᱨᱚᱜ ᱢᱟ᱾ ᱮᱠᱫᱚᱢ᱾ ᱟᱨ ᱵᱷᱤᱰᱤᱭᱳ ᱠᱚᱨᱮ ᱦᱚᱸᱯᱮ ᱠᱚᱢᱮᱱᱴ ᱵᱟᱲᱟᱭᱮᱫ ᱛᱟᱦᱮᱱᱟ, "ᱫᱟᱫᱟ, ᱩᱫᱚᱭᱯᱩᱨ ᱮᱢ ᱦᱤᱡᱩᱜ ᱠᱟᱱᱟ ᱪᱮ ᱵᱟᱝ?" ᱦᱮᱸ᱾ ᱩᱫᱚᱭᱯᱩᱨ ᱫᱚ ᱪᱮᱫ, ᱜᱚᱴᱟ ᱯᱩᱨ ᱜᱮ ᱥᱮᱴᱮᱨᱚᱜ᱾ ᱜᱚᱴᱟ ᱵᱮᱜᱽᱱᱟᱯᱩᱨ᱾ ᱟᱨ ᱪᱮᱫ ᱯᱩᱨ ᱠᱚ ᱢᱮᱱᱟ, ᱡᱚᱛᱚ ᱞᱤᱧ ᱥᱮᱴᱮᱨᱟ᱾ ᱦᱳᱭ᱾ ᱦᱮᱸ ᱪᱮ? ᱴᱷᱤᱠ ᱜᱮᱭᱟ ᱛᱟᱵᱚᱱ, ᱟᱨ ᱟᱞᱮ ᱱᱟᱦᱟᱜ ᱱᱚᱣᱟ ᱡᱷᱟᱲᱠᱷᱚᱸᱰ ᱨᱮᱜᱮ ᱱᱟᱦᱟᱜ ᱯᱟᱞᱮᱫ ᱟᱨᱚ 3 ᱢᱟᱦᱟ ᱜᱟᱱ ᱞᱮ ᱛᱟᱦᱮᱱᱟ᱾ ᱦᱚᱸ, ᱦᱚᱸ᱾ ᱢᱟᱱᱮ 23 ᱜᱟᱱ ᱵᱷᱳᱨ᱾ ᱦᱳᱭ᱾ ᱴᱷᱤᱠ ᱜᱮᱭᱟ, ᱟᱨ ᱱᱚᱣᱟ ᱡᱷᱟᱲᱠᱷᱚᱸᱰ ᱠᱚᱨᱮ ᱡᱟᱦᱟᱸ ᱛᱤᱱᱟᱹᱜ ᱜᱟᱛᱮ ᱠᱚ ᱢᱮᱱᱟᱜ ᱯᱮ ᱛᱟᱵᱚᱣᱟ, ᱵᱚᱭᱦᱟ ᱠᱚ ᱢᱮᱱᱟᱜ ᱯᱮ ᱛᱟᱵᱚᱣᱟ, ᱦᱤᱡᱩᱜ ᱯᱮ ᱛᱟᱵᱚ, ᱧᱟᱯᱟᱢ ᱦᱤᱡᱩᱜ ᱟᱵᱚᱱ᱾ ᱯᱮ ᱟᱨ ᱡᱟᱛᱨᱟ ᱧᱮᱞ ᱠᱟᱛᱮ ᱦᱩᱯᱩᱡ ᱟᱞᱚ ᱯᱮ ᱩᱴᱷᱟᱹᱣᱟ᱾ ᱦᱳᱭ᱾ ᱟᱹᱞᱤᱧ ᱥᱟᱞᱟᱜ ᱧᱟᱯᱟᱢ ᱠᱟᱛᱮ ᱥᱮᱱᱚᱜ ᱯᱮ᱾ ᱟᱞᱮ ᱟᱹᱰᱤ ᱟᱬᱜᱟᱛ ᱨᱮ ᱱᱟᱦᱟᱜ ᱞᱮ ᱥᱮᱴᱮᱨᱚᱜᱼᱟ ᱛᱮᱦᱮᱧ, ᱥᱮᱭ 3 ᱵᱟᱡᱮ ᱠᱚᱛᱮ ᱫᱚ ᱯᱩᱨᱟᱹ ᱡᱟᱜᱟᱣ ᱩᱛᱟᱹᱨ᱾ ᱯᱩᱨᱟᱹ᱾ ᱴᱷᱤᱠ ᱜᱮᱭᱟ ᱛᱚᱵᱮ ᱢᱟ, ᱤᱱᱠᱟᱹ ᱫᱷᱟᱨᱟ ᱜᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ Good night.